ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱛᱮᱦᱮᱧᱟᱜ ᱵᱷᱤᱰᱤᱭᱳ ᱨᱮ ᱜᱟᱛᱮ ᱠᱚ, ᱟᱵᱚ ᱵᱚᱱ ᱵᱟᱲᱟᱭ ᱧᱟᱢᱟ ᱡᱮ ᱥᱤᱛᱟ ᱥᱚᱨᱮᱱ ᱨᱮᱱ ᱯᱩᱨᱩᱵ ᱯᱤᱮ ᱫᱮᱵᱟᱥᱤᱥ ᱜᱷᱳᱥ, ᱩᱱᱤᱭᱟᱜ ᱜᱚᱜᱚ ᱵᱟᱵᱟ ᱥᱮ ᱩᱱᱤ ᱜᱷᱟᱨᱚᱸᱡᱽ ᱨᱮ ᱥᱤᱛᱟ ᱥᱚᱨᱮᱱ ᱵᱟᱠᱷᱨᱟ ᱪᱮᱫ ᱞᱮᱠᱟ ᱠᱚ ᱢᱮᱱᱫᱟ, ᱚᱱᱟᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱟᱸᱡᱚᱢᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱵᱤᱡᱮᱯᱤ ᱨᱮᱱ ᱱᱮᱛᱟ ᱥᱤᱛᱟ ᱥᱚᱨᱮᱱ, ᱟᱨ ᱱᱚᱰᱮ ᱫᱚ ᱵᱚᱰᱤᱜᱟᱨᱰ ᱥᱟᱞᱟᱜ ᱢᱮᱱᱟᱭᱟ᱾ ᱟᱨ ᱱᱩᱭ ᱱᱚᱰᱮ ᱫᱚᱵᱚᱱ ᱧᱮᱞᱮ ᱠᱟᱱᱟ ᱫᱮᱵᱟᱥᱤᱥ ᱜᱷᱳᱥ, ᱡᱟᱦᱟᱸᱭ ᱫᱚ ᱥᱤᱛᱟ ᱥᱚᱨᱮᱱᱮ ᱜᱩᱞᱤᱭᱮᱫᱮ ᱠᱟᱱ ᱛᱟᱦᱮᱸᱱ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱥᱤᱛᱟ ᱥᱚᱨᱮᱱ ᱱᱤᱛᱚᱜ ᱯᱩᱨᱟᱹᱯᱩᱨᱤ ᱟᱹᱰᱤ ᱡᱷᱳᱞ ᱡᱷᱟᱞ ᱨᱮ ᱯᱷᱟᱸᱥᱟᱣ ᱟᱠᱟᱱᱟ᱾ ᱡᱷᱳᱞ ᱡᱷᱟᱞ ᱢᱟᱱᱮ ᱩᱱᱤ ᱨᱮᱱ ᱡᱟᱦᱟᱸᱭ ᱯᱩᱨᱩᱵ ᱯᱤᱮ ᱛᱟᱦᱮᱸ ᱠᱟᱱ ᱫᱮᱵᱟᱥᱤᱥ ᱜᱷᱳᱥ, ᱩᱱᱤ ᱵᱟᱠᱷᱨᱟ ᱛᱮᱜᱮ ᱩᱱᱤ ᱫᱚ ᱡᱷᱳᱞ ᱡᱷᱟᱞ ᱨᱮ ᱯᱷᱟᱸᱥᱟᱣ ᱟᱠᱟᱱᱟ᱾ ᱟᱫᱚ ᱚᱠᱚᱭᱴᱟᱜ ᱠᱤᱱ ᱡᱷᱳᱞ ᱡᱷᱟᱞ ᱠᱟᱫᱟ, ᱱᱚᱣᱟ ᱫᱚ ᱵᱤᱥᱛᱟᱨ ᱛᱮ ᱥᱮ ᱵᱮᱥ ᱛᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱱᱤᱛᱚᱜ ᱫᱮᱵᱟᱥᱤᱥ ᱜᱷᱳᱥ ᱨᱮᱱ ᱚᱲᱟᱜ ᱦᱚᱲ ᱥᱮ ᱩᱱᱠᱩ ᱨᱮᱱ ᱯᱚᱨᱤᱵᱟᱨ ᱨᱮᱱ ᱟᱡ ᱜᱚᱜᱚ ᱵᱟᱵᱟ ᱠᱚ ᱪᱮᱫ ᱠᱚ ᱢᱮᱱᱫᱟ, ᱚᱱᱟᱜᱮ ᱫᱮᱞᱟ ᱵᱚᱱ ᱵᱟᱰᱟᱭᱟ᱾ ᱛᱚ ᱜᱟᱛᱮ ᱠᱚ, ᱫᱮᱵᱟᱥᱤᱥ ᱜᱷᱳᱥ ᱨᱮᱱ ᱟᱡ ᱜᱚᱜᱚ ᱢᱮᱱ ᱮᱫᱟᱭ ᱡᱮ ᱢᱮᱱᱛᱮ ᱥᱤᱛᱟ ᱥᱚᱨᱮᱱ ᱫᱚ ᱟᱹᱰᱤ ᱵᱟᱹᱲᱤᱡ ᱮ ᱠᱟᱹᱢᱤ ᱠᱟᱫᱟ᱾ ᱪᱮᱫᱟᱜ ᱥᱮ ᱥᱤᱛᱟ ᱥᱚᱨᱮᱱ ᱨᱮᱱ ᱛᱤᱱᱟᱹᱜ ᱠᱚᱠᱚ ᱛᱟᱦᱮᱸ ᱞᱮᱱᱟ, ᱠᱚᱲᱟ ᱠᱚ ᱥᱮ ᱩᱱᱤ ᱥᱚᱸᱜᱮ ᱠᱚ ᱛᱟᱦᱮᱸ ᱞᱮᱱᱟ, ᱩᱱᱠᱩ ᱫᱚ ᱫᱮᱵᱟᱥᱤᱥ ᱠᱚ ᱠᱤᱰᱱᱮᱯ ᱠᱮᱫᱮᱭᱟ᱾ ᱟᱨ ᱠᱤᱰᱱᱮᱯ ᱤᱫᱤ ᱠᱟᱛᱮ ᱩᱱᱤ ᱫᱚ 7:30 ᱵᱟᱡᱮ ᱠᱷᱚᱱ 2 ᱵᱟᱡᱮ ᱦᱟᱹᱨᱤᱡ ᱯᱩᱨᱟᱹ ᱠᱚ ᱴᱚᱨᱪᱟᱨ ᱠᱮᱫᱮᱭᱟ, ᱫᱷᱟᱢᱠᱟᱣ ᱠᱮᱫᱮᱭᱟᱠᱚ, ᱫᱟᱞ ᱠᱮᱫᱮᱭᱟᱠᱚ ᱯᱩᱨᱟᱹ᱾ ᱟᱨ ᱮᱴᱤᱮᱢ ᱠᱚᱠᱚ ᱨᱮᱡ ᱠᱮᱫᱮᱭᱟ᱾ ᱟᱨ ᱨᱮᱡ ᱠᱟᱛᱮ ᱩᱱᱠᱩ ᱫᱚ ᱟᱹᱰᱤ ᱯᱟᱨᱮᱥᱟᱱ ᱛᱮ, ᱟᱹᱰᱤ ᱯᱟᱨᱮᱥᱟᱱ ᱠᱟᱛᱮ ᱩᱱᱤᱭᱟᱜ 3 ᱞᱟᱠᱷ ᱯᱚᱭᱥᱟ ᱠᱚ ᱩᱰᱩᱠ ᱠᱮᱫ ᱛᱟᱭᱟ᱾ ᱟᱨ ᱱᱚᱣᱟ ᱫᱚ ᱥᱟᱱᱟᱢ ᱥᱤᱛᱟ ᱥᱚᱨᱮᱱᱟᱜ ᱠᱟᱹᱢᱤ ᱠᱟᱱᱟ᱾ ᱪᱮᱫᱟᱜ ᱩᱱᱤ ᱜᱮ ᱢᱮᱛᱟᱜ ᱠᱚ ᱛᱟᱦᱮᱱᱟᱭ, ᱛᱟᱵ ᱜᱮ ᱱᱚᱝᱠᱟ ᱦᱩᱭ ᱠᱟᱱᱟ᱾ ᱚᱱᱟᱛᱮ ᱱᱤᱛᱚᱜ ᱯᱩᱨᱟᱹᱯᱩᱨᱤ ᱥᱤᱛᱟ ᱥᱚᱨᱮᱱ ᱫᱚ ᱵᱩᱨᱤ ᱦᱟᱞᱚᱛ ᱨᱮ᱾ ᱟᱫᱚ ᱦᱩᱭ ᱫᱟᱲᱮᱭᱟᱜᱼᱟ ᱩᱱᱤ ᱫᱚ ᱡᱮᱞ ᱪᱟᱞᱟᱜ ᱦᱩᱭᱩᱜ ᱛᱟᱭᱟ, ᱢᱮᱱᱠᱷᱟᱱ ᱢᱩᱥᱠᱤᱞ ᱨᱮᱜᱮ ᱯᱟᱲᱟᱣ ᱠᱟᱱᱟ᱾ ᱚᱱᱟ ᱤᱭᱟᱹ ᱛᱮᱜᱮ ᱛᱮᱦᱮᱧ ᱡᱮᱮᱢᱮᱢ ᱨᱮᱦᱚᱸ ᱵᱟᱠᱚ ᱵᱚᱞᱚ ᱦᱚᱪᱚ ᱟᱫᱮᱭᱟ᱾ ᱪᱮᱫᱟᱜ ᱥᱮ ᱱᱤᱛ ᱱᱚᱝᱠᱟ ᱠᱮᱥ ᱢᱩᱠᱟᱫᱢᱟ ᱚᱠᱛᱮ ᱨᱮ ᱩᱱᱤᱭᱮ ᱵᱚᱞᱚᱜ ᱠᱟᱱ ᱠᱷᱟᱡ ᱛᱚᱵᱮ ᱯᱟᱨᱴᱤ ᱨᱮᱭᱟᱜ ᱵᱟᱫᱱᱟᱢᱤ ᱦᱩᱭᱩᱜᱼᱟ᱾ ᱚᱱᱟ ᱤᱭᱟᱹᱛᱮ ᱱᱤᱛᱚᱜ ᱫᱚ ᱚᱱᱟ ᱠᱚ ᱪᱮᱫ ᱦᱚᱸ ᱵᱟᱠᱚ ᱠᱟᱹᱢᱤᱭᱟ, ᱱᱤᱛᱚᱜ ᱫᱚᱠᱚ ᱛᱷᱤᱨ ᱮᱫᱟ᱾ ᱛᱚᱵᱮ ᱜᱟᱛᱮ ᱠᱚ, ᱟᱵᱚ ᱵᱚᱱ ᱵᱟᱰᱟᱭᱮᱫᱟ ᱱᱚᱜᱼᱚᱭ ᱱᱚᱝᱠᱟ ᱨᱟᱡᱽᱱᱤᱛᱤ ᱨᱮᱫᱚ ᱦᱩᱭᱩᱜᱼᱟ, ᱛᱩᱨᱟᱹᱛ ᱛᱩᱨᱟᱹᱛ ᱫᱚᱞ ᱦᱚᱸᱠᱚ ᱵᱚᱫᱚᱞᱟ, ᱛᱩᱨᱟᱹᱛ ᱛᱩᱨᱟᱹᱛ ᱟᱠᱚᱨᱮᱱ PA, CA ᱪᱤᱞᱤ ᱠᱚᱠᱚ ᱛᱟᱦᱮᱱᱟ, ᱩᱱᱠᱩ ᱦᱚᱸᱠᱚ ᱵᱚᱫᱚᱞ ᱠᱚᱣᱟ᱾ ᱟᱫᱚ ᱡᱮᱞᱮᱠᱟ ᱤᱪᱪᱷᱟᱭᱟ ᱚᱱᱠᱟ ᱜᱮ ᱠᱟᱹᱢᱤ ᱫᱟᱲᱮᱭᱟᱜᱼᱟ ᱱᱩᱠᱩ ᱱᱮᱛᱟ ᱠᱚᱫᱚ᱾ ᱟᱫᱚ ᱥᱤᱛᱩ ᱥᱚᱨᱮᱱ ᱵᱟᱠᱷᱨᱟ ᱛᱮ ᱡᱟᱦᱟᱸ ᱟᱹᱰᱤ ᱢᱚᱡᱽ ᱠᱷᱚᱵᱚᱨ ᱦᱤᱡᱩᱜ ᱠᱟᱱ ᱛᱟᱦᱮᱸᱱ, ᱚᱱᱟ ᱫᱚ ᱯᱷᱤᱞᱦᱟᱞ ᱵᱚᱱᱫᱚ ᱟᱠᱟᱱᱟ᱾ ᱱᱤᱛᱚᱜ ᱫᱚ ᱠᱮᱥ ᱨᱮᱭᱟᱜ ᱜᱮ ᱵᱤᱥᱮᱥ ᱪᱟᱨᱪᱟ ᱪᱟᱞᱟᱜ ᱠᱟᱱᱟ᱾ ᱟᱫᱚ ᱚᱱᱟᱛᱮ ᱱᱚᱣᱟ ᱠᱮᱥ ᱢᱩᱠᱟᱫᱢᱟ ᱡᱟᱵ ᱛᱟᱠ ᱵᱟᱝ ᱯᱷᱟᱭᱱᱮᱞᱚᱜᱼᱟ, ᱛᱟᱵ ᱛᱟᱠ ᱥᱤᱛᱟ ᱥᱚᱨᱮᱱᱟᱜ ᱫᱚ ᱠᱳᱭ ᱥᱩᱱᱣᱟᱭ ᱜᱮ ᱵᱟᱝ ᱦᱩᱭᱩᱜᱼᱟ JMM ᱨᱮᱦᱚᱸ᱾ ᱟᱫᱚ ᱜᱟᱛᱮ ᱠᱚ, ᱠᱮᱥ ᱫᱚ ᱠᱮᱥ ᱠᱟᱱᱟ᱾ ᱠᱟᱹᱴᱤᱡ ᱢᱟᱨᱟᱝ ᱮᱢ ᱜᱟᱹᱞᱛᱤ ᱨᱮᱦᱚᱸᱭ ᱠᱮᱥ ᱟᱢ ᱠᱷᱟᱡ ᱠᱮᱥ ᱠᱟᱱᱟ, ᱟᱨ ᱞᱟᱹᱴᱩ ᱢᱟᱨᱟᱝ ᱮᱢ ᱜᱟᱹᱞᱛᱤ ᱨᱮᱦᱚᱸ ᱠᱮᱥ ᱟᱢ ᱠᱷᱟᱡ ᱚᱱᱟ ᱫᱚ ᱠᱮᱥ ᱠᱟᱱ ᱜᱮᱭᱟ᱾ ᱟᱨ ᱟᱢ ᱫᱚᱢ ᱯᱟᱨᱮᱥᱟᱱᱚᱜ ᱜᱮᱭᱟ, ᱡᱟᱦᱟᱸ ᱛᱤᱱᱟᱹᱜ ᱢᱟᱨᱟᱝ ᱦᱚᱲ ᱠᱟᱱ ᱜᱮᱭᱟᱢ, ᱢᱮᱱᱠᱷᱟᱱ ᱠᱮᱥ ᱢᱩᱠᱟᱫᱢᱟ ᱦᱩᱭ ᱞᱮᱱ ᱠᱷᱟᱡ ᱫᱚᱢ ᱯᱟᱨᱮᱥᱟᱱᱚᱜ ᱜᱮᱭᱟ᱾ ᱪᱮᱫᱟᱜ ᱥᱮ ᱠᱮᱥᱟᱜ ᱫᱚ ᱚᱱᱠᱟᱱ ᱡᱤᱱᱤᱥ ᱠᱟᱱᱟ, ᱡᱟᱦᱟᱸ ᱫᱚ ᱵᱤᱱᱟᱹ ᱵᱩᱡᱷᱟᱹᱣ ᱛᱮᱦᱚᱸ ᱠᱚ ᱯᱷᱟᱸᱥᱟᱣ ᱫᱟᱲᱮᱭᱟᱢᱟ᱾ ᱛᱚᱵᱮ ᱜᱟᱛᱮ ᱠᱚ, ᱛᱮᱦᱮᱧ ᱥᱤᱛᱟ ᱥᱚᱨᱮᱱ ᱡᱟᱦᱟᱸᱭ ᱯᱷᱟᱸᱥᱟᱣ ᱟᱠᱟᱱ, ᱱᱚᱣᱟ ᱫᱚ ᱛᱤᱱᱟᱹᱜ ᱥᱟᱪ ᱢᱮᱱᱟᱜᱼᱟ ᱥᱮ ᱛᱤᱱᱟᱹᱜ ᱡᱷᱩᱴ ᱢᱮᱱᱟᱜᱼᱟ, ᱱᱚᱣᱟ ᱫᱚ ᱱᱚᱝᱠᱟ ᱜᱮ ᱟᱯᱰᱮᱴ ᱦᱤᱡᱩᱜ ᱛᱮᱜᱮ ᱛᱟᱦᱮᱱᱟ᱾ ᱟᱫᱚ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱮ ᱫᱚᱦᱚᱭ ᱛᱟᱵᱚᱱ᱾ ᱱᱚᱝᱠᱟ ᱜᱮ ᱛᱟᱡᱟ ᱛᱟᱹᱨᱤᱱ ᱠᱷᱚᱵᱚᱨ ᱠᱚ ᱟᱯᱮᱧ ᱵᱟᱰᱟᱭ ᱦᱚᱪᱚ ᱯᱮ ᱨᱮᱭᱟᱜ ᱤᱧ ᱠᱩᱨᱩᱢᱩᱴᱩᱭᱟ᱾ ᱟᱨ ᱛᱮᱦᱮᱧ ᱟᱵᱚ ᱵᱷᱟᱨᱚᱛ ᱫᱤᱥᱚᱢ ᱨᱮ ᱟᱹᱰᱤ ᱜᱟᱱ, ᱛᱚᱵᱮ ᱠᱚ ᱜᱟᱛᱮ ᱠᱚ, ᱥᱤᱛᱟ ᱥᱚᱨᱮᱱ ᱦᱩᱫᱤᱥ ᱴᱷᱤᱠ ᱠᱟᱜ ᱛᱟᱦᱮᱱᱟᱭ, JMM ᱨᱮ ᱟᱨᱦᱚᱸ ᱤᱧ ᱨᱩᱣᱟᱹᱲ ᱦᱤᱡᱩᱜᱼᱟ, ᱥᱮ ᱩᱱᱤ ᱩᱯᱚᱨ ᱛᱮ ᱡᱟᱦᱟᱱ ᱵᱤᱨᱳᱫᱷ ᱜᱮ ᱵᱟᱝ ᱛᱟᱦᱮᱸ ᱞᱮᱱᱟ JMM ᱨᱮᱦᱚᱸ᱾ ᱢᱮᱱᱠᱷᱟᱱ ᱡᱮᱭᱥᱮ ᱱᱚᱣᱟ ᱩᱱᱤᱭᱟᱜ ᱠᱮᱥ ᱢᱩᱠᱟᱫᱢᱟ ᱞᱟᱯᱲᱟ ᱨᱮ ᱯᱷᱟᱸᱥᱟᱣ ᱮᱱᱟ, ᱛᱚᱵᱮ JMM ᱨᱮ ᱱᱤᱛᱚᱜ ᱵᱚᱞᱚᱜ ᱨᱮᱭᱟᱜ ᱡᱟᱦᱟᱸ JMM ᱨᱮᱱ ᱥᱟᱱᱟᱢ ᱠᱟᱨᱭᱚᱠᱚᱨᱛᱟ ᱥᱮ ᱱᱮᱛᱟ ᱵᱤᱫᱷᱟᱭᱚᱠ ᱥᱟᱱᱟᱢ ᱠᱚ ᱢᱮᱱᱫᱟ ᱱᱩᱭ ᱫᱚ ᱵᱟᱵᱚᱱ ᱵᱚᱞᱚ ᱦᱟᱛᱟᱲ ᱦᱚᱪᱚᱣᱟᱭᱟ, ᱪᱮᱫᱟᱜ ᱥᱮ ᱟᱹᱰᱤ ᱢᱩᱥᱠᱤᱞ ᱦᱩᱭᱩᱜ ᱠᱟᱱᱟ᱾ ᱱᱤᱛᱚᱜ ᱦᱮᱢᱚᱱᱛ ᱥᱚᱨᱮᱱ ᱦᱚᱸᱭ ᱢᱮᱱ, ᱥᱤᱛᱟ ᱥᱚᱨᱮᱱ ᱫᱚ ᱱᱤᱛᱚᱜ ᱟᱹᱰᱤ ᱢᱩᱥᱠᱤᱞ ᱦᱟᱞᱚᱛ ᱨᱮᱜᱮ ᱦᱮᱱᱟᱭᱟ ᱟᱨ ᱢᱩᱥᱠᱤᱞ ᱨᱮᱜᱮ ᱯᱟᱲᱟᱜᱼᱟ ᱯᱟᱥᱮᱡ, ᱪᱮᱫᱟᱜ ᱥᱮ ᱩᱱᱤ ᱡᱟᱭ ᱦᱟᱨᱠᱟᱛ ᱠᱟᱜᱼᱟ, ᱚᱱᱟ ᱦᱟᱨᱠᱟᱛ ᱥᱮ ᱚᱱᱟ ᱥᱟᱪᱟᱭ ᱫᱚ ᱱᱤᱛᱚᱜ ᱵᱟᱹᱭ ᱵᱟᱹᱭᱛᱮ ᱩᱰᱩᱠᱚᱜ ᱛᱟᱭᱟ᱾ ᱟᱨ ᱥᱟᱪᱟᱭ ᱩᱰᱩᱠᱚᱜ ᱛᱟᱭ ᱠᱷᱟᱡ, ᱜᱟᱫᱫᱟᱨᱤ ᱠᱟᱜ ᱠᱷᱟᱡ ᱫᱚ ᱩᱱᱤ ᱫᱚ ᱜᱟᱹᱞᱛᱤ ᱨᱮᱭᱟᱜ ᱥᱟᱡᱟᱭ ᱧᱟᱢ ᱜᱮᱭᱟ᱾ ᱚᱱᱟᱛᱮ ᱟᱹᱰᱤ ᱢᱩᱥᱠᱤᱞ ᱨᱮ, ᱟᱹᱰᱤ ᱦᱩᱫᱤᱥ ᱪᱤᱱᱛᱟᱹ ᱨᱮ ᱦᱮᱱᱟᱭᱟ᱾ ᱡᱟᱦᱟᱸ ᱱᱚᱛᱮ ᱨᱟᱹᱥᱠᱟᱹ ᱠᱷᱚᱵᱚᱨ ᱦᱮᱡ ᱟᱫᱮ ᱛᱟᱦᱮᱱᱟ ᱡᱮ ᱢᱮᱱᱛᱮ JMM ᱨᱮ ᱵᱚᱞᱚ ᱠᱟᱛᱮ ᱟᱨᱦᱚᱸ ᱵᱟᱲᱤᱭᱟ ᱛᱮ ᱠᱟᱹᱢᱤᱭᱟᱭ, ᱟᱨ ᱥᱮ ᱵᱤᱫᱷᱟᱭᱚᱠ ᱥᱮ ᱤᱞᱮᱠᱥᱚᱱ ᱠᱚᱨᱮ ᱟᱨᱦᱚᱸᱭ ᱛᱤᱸᱜᱩᱱᱟ, ᱩᱯᱪᱩᱱᱟᱣ ᱦᱩᱭᱩᱜ ᱨᱮᱭᱟᱜ ᱛᱟᱦᱮᱸ ᱞᱮᱱᱟ, ᱚᱱᱟ ᱠᱚ ᱥᱟᱱᱟᱢ ᱱᱤᱛᱚᱜ ᱫᱚ ᱛᱷᱤᱨ ᱛᱷᱟᱨ ᱮᱱᱟ᱾ ᱟᱫᱚ ᱱᱤᱛᱚᱜ ᱩᱱᱤᱜᱮ ᱪᱮᱫ ᱞᱮᱠᱟᱭ ᱪᱤᱠᱟ ᱦᱚᱪᱚᱭᱮᱫᱟᱭ ᱥᱮ ᱪᱤᱠᱟ ᱦᱚᱪᱚᱭᱮᱫᱟᱭ, ᱚᱱᱟ ᱵᱟᱵᱚᱱ ᱵᱟᱲᱟᱭ ᱫᱟᱲᱮᱭᱟᱜᱼᱟ᱾ ᱟᱫᱚ ᱵᱷᱤᱰᱤᱭᱳ ᱨᱮ ᱵᱮᱱᱟᱣ ᱢᱟᱵᱚᱱ ᱛᱟᱦᱮᱱᱟ, ᱫᱟᱨᱟᱭ ᱠᱟᱱ ᱫᱤᱱ ᱨᱮ ᱟᱨᱦᱚᱸ ᱵᱷᱤᱰᱤᱭᱳ ᱱᱚᱝᱠᱟ ᱟᱯᱞᱳᱰᱚᱜᱼᱟ᱾ ᱛᱚᱵᱮ ᱚᱱᱟ ᱢᱟᱫᱽᱫᱷᱚᱢ ᱛᱮᱜᱮ ᱟᱵᱚ ᱫᱚᱵᱚᱱ ᱵᱟᱲᱟᱭ ᱫᱟᱲᱮᱭᱟᱜᱼᱟ ᱪᱮᱫ ᱦᱩᱭᱩᱜᱼᱟ ᱵᱟᱝ ᱦᱩᱭᱩᱜᱼᱟ᱾ ᱯᱷᱤᱞᱦᱟᱞ ᱫᱚ ᱜᱟᱛᱮ ᱠᱚ, ᱱᱚᱣᱟ ᱵᱷᱤᱰᱤᱭᱳ ᱨᱮ ᱤᱱᱠᱟᱹ ᱜᱤᱧ ᱜᱟᱞᱢᱟᱨᱟᱜ ᱠᱟᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾